ᱟᱠᱚᱣᱟᱜ ᱢᱟᱝ ᱚᱠᱟᱴᱟᱜ ᱠᱟᱱᱟ, ᱚᱱᱟ ᱵᱟᱭ ᱯᱩᱨᱟᱹᱣᱮᱫ ᱠᱟᱱ ᱠᱷᱟᱹᱛᱤᱨ ᱛᱮ ᱩᱱᱠᱩ ᱠᱚ ᱛᱳᱲᱯᱷᱳᱲ ᱫᱟ᱾ ᱟᱨ ᱡᱩᱫᱤ ᱩᱱᱠᱩ ᱪᱮᱛᱟᱱ ᱨᱮ ᱡᱟᱭ ᱡᱩᱞᱩᱢ ᱠᱚᱪᱞᱚᱱ, ᱡᱩᱫᱤ ᱱᱟᱦᱟᱪᱟᱨ ᱵᱮᱵᱟᱹᱲᱤᱡ ᱦᱩᱭ ᱞᱮᱱ ᱠᱷᱟᱡ, ᱛᱟᱦᱞᱮ ᱪᱮᱫ ᱠᱚ ᱪᱮᱠᱟ ᱫᱟᱲᱮ ᱠᱮᱭᱟ? ᱵᱩᱡᱷᱟᱹᱣ ᱫᱟᱯᱮ? ᱟᱹᱰᱤ ᱜᱩᱱᱟᱹᱱᱚᱜ ᱟᱨ ᱦᱩᱫᱤᱥᱚᱜ ᱞᱮᱠᱟᱱ ᱠᱟᱛᱷᱟ ᱠᱟᱱᱟ᱾ ᱟᱵᱚ ᱥᱟᱱᱛᱟᱞ ᱦᱚᱯᱚᱱ ᱫᱚ ᱱᱚᱝᱠᱟ ᱜᱮ ᱨᱮᱞᱤ ᱨᱮᱞᱤ ᱛᱮᱵᱚᱱ, ᱢᱤᱪᱷᱤᱞ ᱢᱤᱪᱷᱤᱞ ᱛᱮᱵᱚᱱ ᱦᱟᱲᱟᱢ ᱩᱛᱟᱹᱨᱚᱜᱼᱟ, ᱮᱱᱛᱮ ᱨᱮᱦᱚᱸ ᱟᱵᱚᱣᱟᱜ ᱡᱟᱦᱟᱸ ᱵᱤᱪᱟᱹᱨ ᱠᱟᱱᱟ, ᱱᱮᱭᱟᱭ ᱠᱟᱱᱟ, ᱵᱟᱝᱵᱚᱱ ᱧᱟᱢᱟ᱾ ᱡᱟᱦᱟᱸ ᱯᱟᱹᱦᱤᱞ ᱠᱞᱤᱯ ᱨᱮ ᱟᱯᱮ ᱯᱮ ᱧᱮᱞ ᱠᱮᱫ ᱠᱚᱣᱟ, ᱱᱩᱠᱩ ᱫᱚ ᱟᱠᱚᱣᱟᱜ ᱦᱟᱠ ᱞᱟᱹᱜᱤᱫ, ᱟᱠᱚᱣᱟᱜ ᱚᱫᱷᱤᱠᱟᱨ ᱞᱟᱹᱜᱤᱫ, ᱟᱠᱚᱣᱟᱜ ᱡᱟᱦᱟᱸ ᱢᱟᱝ ᱠᱟᱱᱟ, ᱚᱱᱟ ᱢᱟᱝ ᱠᱚ ᱫᱚᱦᱚᱭᱮᱫ ᱠᱟᱱᱟ ᱥᱚᱨᱠᱟᱨ ᱴᱷᱮᱱ᱾ ᱡᱟᱵ ᱥᱚᱨᱠᱟᱨ ᱵᱟᱭ ᱮᱢᱟ ᱠᱚ ᱠᱟᱱᱟ, ᱛᱚ ᱩᱱᱠᱩ ᱠᱚ ᱢᱚᱡᱽᱵᱩᱨ ᱠᱟᱛᱮ ᱠᱟᱫᱟᱢ ᱠᱚ ᱨᱟᱠᱟᱵ ᱠᱮᱫᱟ᱾ ᱟᱨ ᱡᱟᱦᱟᱸ ᱞᱮᱠᱟ ᱯᱟᱹᱦᱤᱞ ᱠᱞᱤᱯ ᱨᱮᱯᱮ ᱧᱮᱞ ᱠᱮᱫᱟ ᱡᱮ ᱵᱚᱞᱮ ᱡᱤᱮᱢ ᱚᱯᱷᱤᱥ ᱛᱳᱲ ᱯᱷᱳᱲ ᱠᱟᱛᱮ ᱮᱠᱟᱠᱟᱨ ᱪᱟᱵᱟ ᱠᱮᱫᱟ᱾ ᱮᱠᱫᱚᱢ ᱥᱟᱹᱨᱤ ᱠᱟᱛᱷᱟ ᱠᱟᱱᱟ, ᱱᱩᱠᱩ ᱡᱟᱦᱟᱸᱭ ᱠᱚ ᱛᱳᱲ ᱯᱷᱳᱲᱮᱫ ᱠᱟᱱᱟ, ᱱᱩᱠᱩ ᱫᱚ ᱱᱟᱦᱟᱜ ᱟᱠᱚᱣᱟᱜ ᱦᱟᱠ ᱟᱹᱭᱫᱟᱹᱨ ᱠᱷᱟᱹᱛᱤᱨ ᱛᱮ, ᱟᱠᱚᱣᱟᱜ ᱚᱫᱷᱤᱠᱟᱨ ᱠᱷᱟᱹᱛᱤᱨ ᱛᱮ ᱛᱮᱦᱮᱧ ᱚᱸᱰᱮ ᱠᱚ ᱛᱳᱲ ᱯᱷᱳᱲᱮᱫ ᱠᱟᱱᱟ᱾ ᱡᱟᱦᱟᱸ ᱩᱱᱠᱩᱣᱟᱜ ᱢᱟᱝ ᱠᱟᱱᱟ, ᱵᱟᱝ ᱠᱚ ᱯᱩᱨᱟᱹᱣᱮᱫ ᱠᱟᱱᱟ, ᱥᱚᱨᱠᱟᱨ ᱵᱟᱭ ᱯᱩᱨᱟᱹᱣᱮᱫ ᱠᱟᱱᱟ, ᱚᱱᱟ ᱠᱷᱟᱹᱛᱤᱨ ᱛᱮ ᱩᱱᱠᱩ ᱠᱚ ᱛᱳᱲ ᱯᱷᱳᱲᱮᱫ ᱠᱟᱱᱟ᱾ ᱛᱚ ᱱᱩᱠᱩ ᱞᱮᱠᱟᱜᱮ ᱟᱵᱚ ᱦᱚᱸ ᱠᱚᱨᱟᱣ ᱡᱟᱹᱨᱩᱲ ᱠᱟᱱ ᱛᱟᱵᱚᱱᱟ᱾ ᱛᱚ ᱱᱚᱣᱟ ᱜᱮ ᱯᱷᱩᱞ ᱰᱤᱴᱮᱞᱥ ᱠᱮ ᱥᱟᱛ ᱟᱵᱚ ᱵᱟᱲᱟᱭᱟᱵᱚᱱ ᱥᱮᱵᱚᱱ ᱵᱩᱡᱷᱟᱹᱣᱟ, ᱱᱚᱣᱟ ᱚᱠᱟ ᱨᱮᱱᱟᱜ ᱠᱟᱱᱟ, ᱪᱮᱫ ᱡᱟᱭᱜᱟ ᱨᱮᱱᱟᱜ ᱠᱟᱱᱟ, ᱟᱨ ᱟᱵᱚ ᱪᱮᱫ ᱪᱮᱫ ᱠᱚ ᱪᱮᱠᱟ ᱡᱟᱹᱨᱩᱲ ᱟᱵᱚᱱᱟ, ᱥᱟᱱᱟᱢ ᱠᱤᱪᱷᱩ ᱵᱤᱥᱛᱟᱨ ᱵᱷᱟᱵᱮ ᱱᱚᱣᱟ ᱵᱷᱤᱰᱤᱭᱳ ᱨᱮ ᱤᱧᱤᱧ ᱞᱟᱹᱭ ᱟᱵᱚᱱᱟ᱾ ᱟᱨ ᱟᱸᱡᱚᱢ ᱛᱟᱵᱚᱱ ᱯᱮ ᱟᱨ ᱵᱩᱡᱷᱟᱹᱣ ᱨᱮᱱᱟᱜ ᱠᱩᱨᱩᱢᱩᱴᱩᱭ ᱛᱟᱵᱚᱱ ᱯᱮ, ᱴᱷᱤᱠ ᱜᱮᱭᱟ? ᱛᱚ ᱚᱱᱟᱛᱤᱧ ᱢᱮᱱᱟ, ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ ᱪᱮᱱᱮᱞ ᱨᱮ, ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱵᱷᱤᱰᱤᱭᱳ ᱫᱚ ᱥᱮᱭᱟᱨ ᱛᱟᱵᱚᱱ ᱯᱮ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ᱾ ᱛᱚ ᱜᱟᱛᱮ ᱠᱚ, ᱟᱨᱦᱚᱸ ᱢᱤᱫᱴᱟᱝ ᱱᱟᱣᱟᱱᱟᱜ ᱫᱤᱱ ᱨᱮ ᱱᱟᱣᱟᱱᱟᱜ ᱵᱷᱤᱰᱤᱭᱳ ᱠᱷᱚᱡ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱷᱳᱡᱽ ᱜᱩᱰᱩ ᱭᱩᱴᱩᱵ ᱪᱮᱱᱮᱞ ᱨᱮ᱾ ᱢᱳᱥᱴ welcome ᱢᱮᱱᱟᱜᱼᱟ, ᱥᱟᱶᱛᱮ ᱜᱩᱱᱢᱟᱱ ᱥᱟᱨᱦᱟᱣ ᱟᱨ ᱞᱟᱥᱟᱲᱦᱮᱫ ᱜᱚᱰ ᱡᱚᱦᱟᱨ ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱯᱟᱹᱦᱤᱞ ᱨᱮ ᱟᱯᱮ ᱤᱱᱴᱨᱳ ᱵᱷᱤᱰᱤᱭᱳ ᱨᱮ ᱠᱤᱪᱷᱩ ᱟᱵᱚ ᱥᱚᱢᱟᱡᱽ ᱠᱷᱚᱡ ᱦᱚᱸᱯᱮ ᱧᱮᱞ ᱠᱮᱫ ᱠᱚᱣᱟ ᱟᱨ ᱠᱤᱪᱷᱩ ᱮᱴᱟᱜ ᱪᱷᱟᱹᱛᱤᱠ ᱥᱚᱢᱟᱡᱽ ᱠᱷᱚᱡ ᱦᱚᱸᱯᱮ ᱧᱮᱞ ᱠᱮᱫ ᱠᱚᱣᱟ᱾ ᱛᱚᱵᱮ ᱡᱟᱦᱟᱸᱭ ᱠᱚ ᱛᱳᱲᱯᱷᱳᱲᱮᱫ ᱠᱟᱱᱟ, ᱩᱱᱠᱩ ᱫᱚᱠᱚ ᱪᱷᱟᱹᱛᱤᱠ ᱠᱟᱱᱟ, ᱟᱨ ᱡᱟᱦᱟᱸᱭ ᱠᱚ ᱟᱱᱫᱳᱞᱚᱱ ᱢᱤᱪᱷᱤᱞᱮᱫ ᱠᱟᱱᱟ, ᱩᱱᱠᱩ ᱫᱚᱠᱚ ᱥᱟᱱᱛᱟᱞ ᱠᱟᱱᱟ, ᱭᱟᱱᱤ ᱠᱤ ᱟᱵᱚ ᱠᱟᱱᱟ ᱵᱚᱱ᱾ ᱛᱚᱵᱮ ᱪᱷᱟᱹᱛᱤᱠ ᱢᱟᱯᱮ ᱧᱮᱞ ᱠᱮᱫ ᱠᱚᱜᱮᱭᱟ ᱡᱮ ᱵᱚᱞᱮ ᱚᱠᱟ ᱞᱮᱠᱟ ᱟᱠᱚᱣᱟᱜ ᱦᱟᱠ ᱟᱭᱫᱟᱨ ᱡᱟᱦᱟᱸ ᱢᱟᱝ ᱠᱟᱱ ᱛᱟᱠᱚᱣᱟ, ᱥᱚᱨᱠᱟᱨ ᱵᱟᱭ ᱯᱩᱨᱟᱹᱣᱮᱫ ᱠᱟᱱ ᱛᱟᱠᱚᱣᱟ, ᱚᱱᱟ ᱠᱷᱟᱹᱛᱤᱨ ᱛᱮ ᱩᱱᱠᱩ ᱫᱚ ᱡᱤᱮᱢ ᱚᱯᱷᱤᱥ ᱨᱮ ᱥᱮ ᱥᱚᱨᱠᱟᱨᱤ ᱚᱯᱷᱤᱥ ᱨᱮ ᱯᱩᱨᱟᱹ ᱛᱳᱲ ᱯᱷᱳᱲ ᱠᱚ ᱞᱟᱜᱟᱣ ᱠᱟᱜᱼᱟ᱾ ᱥᱟᱹᱨᱤᱜᱮ ᱟᱹᱰᱤ ᱜᱩᱱᱟᱹᱱᱚᱜ ᱟᱨ ᱦᱩᱫᱤᱥᱚᱜ ᱞᱮᱠᱟᱱ ᱠᱟᱛᱷᱟ ᱠᱟᱱᱟ᱾ ᱡᱟᱵ ᱩᱱᱠᱩ ᱪᱷᱟᱹᱛᱤᱠ ᱡᱟᱹᱛ ᱟᱠᱚᱣᱟᱜ ᱢᱟᱝ ᱵᱟᱠᱚ ᱯᱩᱨᱟᱹᱣᱮᱫ ᱠᱟᱱ ᱠᱷᱟᱹᱛᱤᱨ ᱛᱮ ᱩᱱᱠᱩ ᱠᱚ ᱛᱳᱲ ᱯᱷᱳᱲ ᱫᱟᱲᱮᱭᱟᱜ ᱠᱟᱱ ᱠᱷᱟᱡ, ᱮᱱᱠᱷᱟᱱ ᱟᱵᱚ ᱢᱟ ᱟᱵᱚ ᱪᱮᱛᱟᱱ ᱨᱮ ᱱᱟᱦᱟᱪᱟᱨ ᱦᱩᱭᱩᱜᱚᱜ ᱠᱟᱱᱟ, ᱡᱟ ᱡᱩᱞᱩᱢ ᱠᱚᱪᱞᱚᱱᱮᱫ ᱵᱚᱱᱟ ᱠᱚ, ᱚᱱᱟ ᱨᱮᱱᱟᱜ ᱢᱟᱝ ᱠᱷᱟᱹᱛᱤᱨ ᱛᱮ ᱛᱮᱦᱮᱧ ᱟᱱᱫᱳᱞᱚᱱ ᱟᱱᱫᱳᱞᱚᱱ ᱛᱮ, ᱨᱮᱞᱤ ᱨᱮᱞᱤ ᱛᱮ ᱥᱟᱱᱟᱢ ᱪᱟᱹᱴᱠᱤ ᱠᱚ ᱠᱷᱚᱭ ᱪᱟᱵᱟᱭᱮᱱ ᱛᱟᱵᱚᱱᱟ᱾ ᱮᱱᱛᱮ ᱨᱮᱦᱚᱸ ᱟᱵᱚ ᱱᱮᱭᱟᱭ ᱥᱚᱴᱷᱤᱠ ᱵᱤᱪᱟᱹᱨ ᱵᱟᱝᱵᱚᱱ ᱧᱟᱢᱮᱫ ᱠᱟᱱᱟ, ᱦᱮᱸ ᱥᱮ ᱵᱟᱝ? ᱟᱯᱮ ᱜᱩᱱᱟᱹᱱᱚᱜ ᱛᱟᱵᱚᱱ ᱯᱮ ᱟᱨ ᱠᱚᱢᱮᱱᱴ ᱨᱮ ᱞᱟᱹᱭ ᱛᱟᱵᱚᱱ ᱯᱮ ᱱᱟᱦᱟᱜ᱾ ᱛᱚᱵᱮ ᱱᱩᱠᱩ ᱡᱟᱦᱟᱸᱭ ᱵᱚᱱ ᱧᱮᱞ ᱠᱮᱫ ᱠᱚᱣᱟ GM office, ᱥᱚᱨᱠᱟᱨᱤ ᱚᱯᱷᱤᱥ ᱨᱮ ᱛᱳᱲᱯᱷᱳᱲ ᱮᱫᱟ ᱠᱚ, ᱱᱩᱠᱩ ᱫᱚ ᱱᱟᱦᱟᱜ ᱟᱵᱚ ᱱᱚᱣᱟ ᱵᱟᱝᱜᱟᱞ ᱯᱚᱱᱚᱛ ᱨᱮᱱ ᱥᱮ ᱡᱷᱟᱲᱠᱷᱚᱸᱰ ᱯᱚᱱᱚᱛ ᱨᱮᱱ ᱦᱚᱸᱠᱚ ᱵᱟᱝ ᱠᱟᱱᱟ᱾ ᱱᱩᱠᱩ ᱫᱚ ᱮᱴᱟᱜ ᱨᱟᱡᱽᱡᱚ ᱨᱮᱱ ᱠᱟᱱᱟ ᱠᱚ᱾ ᱚᱠᱟ ᱞᱮᱠᱟ ᱛᱟᱹᱯᱤᱥ ᱟᱨ ᱚᱠᱟ ᱞᱮᱠᱟ ᱨᱟᱸᱜᱟᱣ ᱡᱮ ᱟᱠᱚᱣᱟᱜ ᱡᱟᱦᱟᱸ ᱢᱟᱝ ᱠᱟᱱ ᱛᱟᱠᱚᱣᱟ ᱵᱟᱝ ᱠᱚ ᱯᱩᱨᱟᱹᱣᱮᱫ ᱠᱟᱱ ᱠᱷᱟᱹᱛᱤᱨ ᱛᱮ, ᱥᱚᱨᱠᱟᱨ ᱵᱟᱭ ᱯᱩᱨᱟᱹᱣᱮᱫ ᱠᱟᱱ ᱠᱷᱟᱹᱛᱤᱨ ᱛᱮ ᱛᱮᱦᱮᱧ ᱱᱟᱦᱟᱜ ᱩᱱᱠᱩ ᱛᱳᱲᱯᱷᱳᱲ ᱰᱟᱭᱨᱮᱠᱴᱞᱤ ᱩᱱᱠᱩ GM office ᱨᱮ ᱥᱮ ᱡᱟᱦᱟᱸ ᱥᱚᱨᱠᱟᱨᱤ ᱚᱯᱷᱤᱥ ᱠᱟᱱᱟ ᱚᱸᱰᱮ ᱱᱟᱦᱟᱜ ᱛᱳᱲᱯᱷᱳᱲ ᱠᱚ ᱪᱟᱹᱞᱩᱭᱮᱫ ᱠᱟᱱᱟ᱾ ᱵᱩᱡᱷᱟᱹᱣ ᱫᱟᱯᱮ? ᱛᱟᱦᱞᱮ ᱵᱩᱡᱷᱟᱹᱣ ᱯᱮ, ᱟᱠᱚᱣᱟᱜ ᱢᱟᱝ ᱚᱠᱟᱴᱟᱜ ᱠᱟᱱᱟ ᱚᱱᱟ ᱵᱟᱭ ᱯᱩᱨᱟᱹᱣᱮᱫ ᱠᱟᱱ ᱠᱷᱟᱹᱛᱤᱨ ᱛᱮ ᱩᱱᱠᱩ ᱠᱚ ᱛᱳᱲᱯᱷᱳᱲ ᱫᱟ᱾ ᱟᱨ ᱡᱩᱫᱤ ᱩᱱᱠᱩ ᱪᱮᱛᱟᱱ ᱨᱮ ᱡᱟᱭ ᱡᱩᱞᱩᱢ ᱠᱚᱪᱞᱚᱱ ᱡᱩᱫᱤ ᱱᱚᱝᱠᱟ ᱱᱟᱦᱟᱪᱟᱨ ᱵᱮᱵᱟᱹᱲᱤᱡ ᱦᱩᱭ ᱞᱮᱱ ᱠᱷᱟᱡ, ᱛᱟᱦᱞᱮ ᱪᱮᱫ ᱠᱚ ᱪᱮᱠᱟ ᱫᱟᱲᱮ ᱠᱮᱭᱟ? ᱵᱩᱡᱷᱟᱹᱣ ᱫᱟᱯᱮ? ᱟᱹᱰᱤ ᱜᱩᱱᱟᱹᱱᱚᱜ ᱟᱨ ᱦᱩᱫᱤᱥᱚᱜ ᱞᱮᱠᱟᱱ ᱠᱟᱛᱷᱟ ᱠᱟᱱᱟ᱾ ᱟᱨ ᱟᱵᱚ ᱢᱟ ᱦᱟᱠ ᱢᱟ ᱫᱩᱨᱮᱨ ᱠᱟᱛᱷᱟ ᱠᱟᱱ, ᱚᱫᱷᱤᱠᱟᱨ ᱢᱟ ᱫᱩᱨᱮᱨ ᱠᱟᱛᱷᱟ ᱠᱟᱱ, ᱟᱵᱚ ᱪᱮᱛᱟᱱ ᱨᱮ ᱡᱟᱭ ᱡᱩᱞᱩᱢ ᱠᱚᱪᱞᱚᱱᱮᱫ ᱵᱚᱱᱟ ᱠᱚ, ᱱᱟᱦᱟᱪᱟᱨ ᱵᱮᱵᱟᱹᱲᱤᱡ ᱠᱟᱛᱮ ᱠᱚ ᱜᱚᱡ ᱜᱤᱰᱤ ᱠᱟᱵᱚᱱ ᱠᱟᱱᱟ, ᱚᱱᱟ ᱨᱮᱱᱟᱜ ᱱᱮᱭᱟᱭ ᱵᱟᱵᱚᱱ ᱧᱟᱢ ᱮᱫᱟ᱾ ᱢᱤᱫᱴᱮᱡ ᱜᱩᱱᱟᱹᱱᱚᱜ ᱞᱮᱠᱟᱱ ᱠᱟᱛᱷᱟ ᱵᱟᱝ ᱠᱟᱱᱟ? ᱢᱟᱥᱮ ᱡᱟ ᱵᱚᱭᱦᱟ ᱠᱚ ᱜᱩᱱᱟᱹᱱᱚᱜ ᱛᱟᱵᱚᱱ ᱯᱮ ᱟᱨ ᱞᱟᱹᱭ ᱛᱟᱵᱚᱱ ᱯᱮ ᱱᱟᱦᱟᱜ ᱠᱚᱢᱮᱱᱴ ᱨᱮ᱾ ᱛᱚ ᱚᱱᱟᱛᱤᱧ ᱢᱮᱱᱟ, ᱡᱟᱦᱟᱸ ᱛᱤᱱᱟᱹᱜ ᱜᱮ ᱵᱚᱭᱦᱟ ᱱᱚᱣᱟ ᱵᱷᱟᱨᱚᱛ ᱫᱤᱥᱚᱢ ᱨᱮᱱ ᱢᱮᱱᱟᱜ ᱯᱮᱭᱟ, ᱡᱚᱛᱚ ᱦᱚᱲ ᱴᱷᱮᱱ ᱱᱮᱦᱚᱨ ᱟᱨᱫᱟᱥ ᱛᱟᱦᱮᱱ ᱠᱟᱱᱟ, ᱱᱤᱭᱟᱹ ᱛᱟᱭᱚᱢ ᱞᱟᱹᱴᱩ ᱢᱟᱨᱟᱝ ᱦᱩᱞ ᱠᱚᱨᱟᱣ ᱦᱩᱭᱩᱜᱼᱟ᱾ ᱡᱩᱫᱤ ᱟᱵᱚᱨᱮᱱ ᱥᱚᱨᱠᱟᱨ ᱟᱵᱚᱣᱟᱜ ᱠᱟᱛᱷᱟ ᱵᱟᱭ ᱫᱚᱦᱚᱭᱟ, ᱟᱵᱚᱣᱟᱜ ᱢᱟᱝ ᱵᱟᱭ ᱯᱩᱨᱟᱹᱣᱟ, ᱟᱵᱚ ᱱᱟᱡᱽᱡᱚ ᱱᱮᱭᱟᱭ ᱵᱟᱭ ᱮᱢᱟ ᱵᱚᱱᱟ, ᱱᱟᱡᱽᱡᱚ ᱵᱟᱭ ᱵᱤᱪᱟᱹᱨ ᱠᱟᱛᱟ ᱵᱚᱱᱟ, ᱚᱠᱚᱭ ᱜᱩᱱᱮᱜᱟᱨ ᱠᱟᱱᱟ ᱠᱚ, ᱟᱨᱳᱯᱤ ᱠᱟᱱᱟ ᱠᱚ, ᱥᱟᱡᱟ ᱵᱟᱭ ᱮᱢᱟ ᱠᱚᱣᱟ, ᱮᱱᱠᱷᱟᱱ ᱟᱵᱚ ᱦᱚᱸ ᱱᱚᱝᱠᱟ ᱜᱮ ᱴᱷᱟᱥ ᱠᱚᱫᱚᱢ ᱨᱟᱠᱟᱵ ᱡᱟᱹᱨᱩᱲ ᱟᱵᱚᱱᱟ᱾ ᱤᱧ ᱫᱚ ᱱᱚᱣᱟ ᱠᱟᱛᱷᱟ ᱫᱚ ᱮᱭ ᱠᱷᱟᱹᱛᱤᱨ ᱛᱤᱧ ᱢᱮᱱ ᱠᱮᱫᱟ ᱡᱮ ᱵᱚᱞᱮ ᱟᱵᱚ ᱱᱚᱣᱟ ᱯᱚᱱᱚᱛ ᱨᱮ, ᱵᱟᱝᱜᱟᱞ ᱯᱚᱱᱚᱛ ᱨᱮ ᱥᱮ ᱡᱷᱟᱲᱠᱷᱚᱸᱰ ᱯᱚᱱᱚᱛ ᱨᱮ ᱮᱠᱮᱨ ᱯᱚᱨ ᱮᱠ, ᱮᱠᱮᱨ ᱯᱚᱨ ᱮᱠ ᱱᱚᱝᱠᱟ ᱵᱮᱵᱟᱹᱲᱤᱡ ᱱᱟᱦᱟᱪᱟᱨᱮᱫ ᱠᱚᱣᱟ ᱠᱚ ᱠᱩᱲᱤ ᱜᱤᱫᱽᱨᱟᱹ, ᱟᱨ ᱱᱟᱦᱟᱪᱟᱨ ᱠᱟᱛᱮ ᱠᱚ ᱜᱚᱡ ᱜᱤᱰᱤ ᱠᱟᱠᱚ ᱠᱟᱱᱟ᱾ ᱟᱹᱰᱤ ᱫᱩᱠ ᱟᱹᱭᱠᱟᱹᱜ ᱠᱟᱱᱟ, ᱟᱹᱰᱤ ᱛᱮ ᱠᱚᱥᱴᱚ ᱦᱚᱸ ᱵᱩᱡᱷᱟᱹᱜ ᱠᱟᱱᱟ᱾ ᱛᱮᱦᱮᱧ ᱩᱱᱠᱩ ᱠᱚ ᱜᱚᱡ ᱮᱫ ᱠᱚ ᱛᱟᱵᱚᱱᱟ ᱟᱨ ᱟᱵᱚ ᱵᱚᱱ ᱨᱮᱞᱤᱭᱮᱫ ᱠᱟᱱᱟ, ᱢᱤᱪᱷᱤᱞᱮᱫ ᱠᱟᱱᱟ ᱵᱚᱱ, ᱟᱨ ᱚᱱᱟ ᱨᱮᱱᱟᱜ ᱠᱳᱱᱳ ᱨᱮᱡᱟᱞᱴ ᱦᱚᱸ ᱵᱟᱝ ᱧᱟᱢᱚᱜᱚᱜ ᱠᱟᱱᱟ, ᱥᱚᱨᱠᱟᱨ ᱫᱷᱟᱹᱨᱤᱡ ᱵᱟᱝ ᱥᱮᱴᱮᱨᱚᱜ ᱠᱟᱱᱟ᱾ ᱵᱩᱡᱷᱟᱹᱣ ᱫᱟᱲᱮᱭᱟᱜ ᱠᱟᱱᱟ ᱯᱮ? ᱮᱠᱮᱨ ᱯᱚᱨ ᱮᱠ ᱱᱚᱝᱠᱟ ᱟᱵᱚ ᱪᱮᱛᱟᱱ ᱨᱮ ᱱᱟᱦᱟᱪᱟᱨ ᱦᱩᱭ ᱤᱫᱤᱜ ᱠᱟᱱᱟ᱾ ᱟᱯᱮ ᱯᱮ ᱵᱟᱲᱟᱭ ᱜᱮᱭᱟ, ᱵᱤᱨᱵᱷᱩᱢ ᱰᱤᱥᱴᱨᱤᱠᱴ ᱨᱮ ᱡᱟᱦᱟᱸᱭ ᱫᱚ ᱟᱵᱚᱨᱮᱱ ᱛᱤᱨᱞᱟᱹ ᱦᱚᱯᱚᱱ ᱠᱩᱸᱭᱰᱤ ᱢᱤᱨᱩ ᱵᱟᱦᱟᱢᱟᱹᱭ ᱠᱤᱥᱠᱩᱣᱟᱜ ᱱᱟᱦᱟᱪᱟᱨ ᱵᱮᱵᱟᱹᱲᱤᱡ ᱠᱟᱹᱢᱤ ᱠᱟᱛᱮ ᱢᱟᱠᱚ ᱜᱚᱡ ᱠᱮᱫᱮ ᱜᱮᱭᱟ᱾ ᱚᱱᱟ ᱛᱟᱭᱚᱢ ᱛᱟᱭᱚᱢ ᱢᱤᱫᱴᱟᱝ ᱵᱚᱨᱫᱷᱚᱢᱟᱱ ᱰᱤᱥᱴᱨᱤᱠᱴ ᱨᱮᱱᱟᱜ ᱡᱟᱦᱟᱸ ᱫᱚ ᱢᱚᱧᱡᱩ ᱦᱮᱢᱵᱨᱚᱢ ᱧᱩᱛᱩᱢ ᱛᱮ ᱢᱤᱫᱴᱟᱝ ᱠᱩᱲᱤ ᱜᱤᱫᱽᱨᱟᱹ ᱱᱤᱛ ᱦᱚᱸ ᱱᱤᱠᱷᱳᱡᱽ ᱨᱮ ᱢᱮᱱᱟᱭᱟ᱾ ᱚᱱᱟ ᱛᱟᱭᱚᱢ ᱛᱟᱭᱚᱢ ᱡᱷᱟᱲᱠᱷᱚᱸᱰ ᱯᱚᱱᱚᱛ ᱨᱮ ᱢᱤᱫ ᱛᱤᱨᱞᱟᱹ ᱦᱚᱯᱚᱱ ᱠᱩᱲᱤ ᱜᱤᱫᱽᱨᱟᱹ ᱰᱟᱹᱵᱽᱨᱟᱹᱜ ᱪᱟᱞᱟᱣ ᱚᱠᱛᱚ ᱨᱮ ᱥᱮ ᱰᱟᱹᱵᱽᱨᱟᱹᱜ ᱡᱚᱠᱷᱚᱡ ᱨᱮ ᱟᱡ ᱵᱟᱵᱟ ᱨᱮᱱ ᱜᱟᱛᱮ ᱠᱚᱲᱟ ᱜᱮ, ᱡᱚᱞᱦᱟ ᱜᱟᱛᱮ ᱠᱚᱲᱟ ᱠᱟᱱᱟᱭ, ᱱᱟ ᱚᱱᱠᱟ ᱵᱮᱵᱟᱹᱲᱤᱡ ᱠᱟᱹᱢᱤ ᱠᱟᱛᱮ ᱜᱚᱡ ᱜᱤᱰᱤ ᱠᱟᱫᱮᱭᱟ᱾ ᱵᱩᱡᱷᱟᱹᱣ ᱫᱟᱯᱮ? ᱚᱱᱟ ᱛᱟᱭᱚᱢ ᱛᱟᱭᱚᱢ ᱟᱨᱦᱚᱸ ᱦᱚᱞᱟ ᱢᱟᱦᱫᱮᱨᱟᱜ ᱠᱟᱛᱷᱟ, ᱡᱟᱦᱟᱸ ᱫᱚ ᱥᱮᱛᱟᱜ ᱵᱮᱞᱟ ᱨᱮᱱᱟᱜ ᱵᱷᱤᱰᱤᱭᱳ ᱨᱤᱧ ᱞᱟᱹᱭ ᱠᱟᱜ ᱯᱮᱭᱟ, ᱵᱟᱝᱜᱟᱞ ᱯᱚᱱᱚᱛ ᱨᱮᱱᱟᱜ ᱜᱮ ᱫᱚᱠᱠᱷᱤᱱ ᱫᱤᱱᱟᱡᱽᱯᱩᱨ ᱡᱮᱞᱟ ᱨᱮᱱᱟᱜ ᱠᱩᱥᱢᱩᱱᱰᱤ ᱵᱞᱚᱠ ᱨᱮᱱᱟᱜ ᱡᱟᱦᱟᱸ ᱠᱟᱛᱷᱟᱧ ᱞᱟᱹᱭᱟᱫ ᱯᱮᱭᱟ, ᱛᱤᱨᱞᱟᱹ ᱦᱚᱯᱚᱱ ᱠᱩᱲᱤ ᱜᱤᱫᱽᱨᱟᱹ 5-6 ᱡᱚᱱ ᱢᱤᱞᱮ ᱛᱮ ᱱᱚᱝᱠᱟ ᱱᱟᱦᱟᱪᱟᱨ ᱠᱚ ᱵᱮᱵᱟᱹᱲᱤᱡ ᱠᱚ ᱠᱟᱹᱢᱤ ᱠᱟᱫᱮᱭᱟ, ᱢᱮᱱᱠᱷᱟᱱ ᱩᱱᱤ ᱠᱩᱲᱤ ᱜᱤᱫᱽᱨᱟᱹ ᱱᱤᱛ ᱦᱟᱹᱨᱤᱡ ᱛᱮ ᱵᱟᱧᱪᱟᱣ ᱨᱮᱜᱮ ᱢᱮᱱᱟᱭ ᱛᱟᱵᱚᱱᱟ᱾ ᱱᱚᱣᱟ ᱫᱚ ᱵᱷᱟᱜᱽᱜᱚ ᱨᱮᱱᱟᱜ ᱵᱮᱯᱟᱨ ᱠᱟᱱᱟ᱾ ᱢᱮᱱᱠᱷᱟᱱ ᱱᱚᱜᱼᱚᱭ ᱡᱮ ᱩᱱ ᱢᱟᱨᱟᱝ ᱵᱟᱹᱲᱤᱡ ᱱᱟᱦᱟᱪᱟᱨ ᱠᱚ ᱠᱟᱹᱢᱤ ᱠᱮᱫᱟ, ᱥᱟᱱᱛᱟᱞ ᱦᱚᱯᱚᱱ ᱦᱩᱭ ᱠᱟᱛᱮ ᱥᱟᱱᱛᱟᱞ ᱦᱚᱯᱚᱱ ᱠᱩᱲᱤ ᱜᱤᱫᱽᱨᱟᱹ ᱪᱮᱛᱟᱱ ᱨᱮᱜᱮ ᱵᱮᱵᱟᱹᱲᱤᱡ ᱱᱟᱦᱟᱪᱟᱨ ᱠᱚ ᱠᱟᱹᱢᱤ ᱠᱮᱫᱟ, ᱛᱤᱱᱟᱹᱜ ᱜᱟᱱ ᱵᱷᱟᱞᱮ ᱠᱚ ᱠᱟᱹᱢᱤ ᱠᱮᱫᱟ, ᱵᱩᱡᱷᱟᱹᱣ ᱫᱟᱯᱮ? ᱛᱤᱦᱤᱧ ᱮᱴᱟᱜ ᱪᱷᱟᱹᱛᱤᱠ ᱡᱟᱹᱛ ᱫᱮᱠᱷᱟ ᱫᱮᱠᱷᱤ ᱟᱵᱚ ᱥᱚᱢᱟᱡᱽ ᱨᱮᱱ ᱠᱚᱲᱟ ᱜᱤᱫᱽᱨᱟᱹ ᱦᱚᱸ ᱱᱚᱜᱼᱚ ᱱᱚᱝᱠᱟ ᱵᱮᱵᱟᱹᱲᱤᱡ ᱠᱟᱹᱢᱤ ᱠᱚ ᱮᱛᱚᱦᱚᱵ ᱠᱮᱫᱟ᱾ ᱱᱚᱣᱟ ᱫᱚ ᱟᱹᱰᱤ ᱜᱟᱞᱟᱛ ᱦᱩᱭᱩᱜ ᱠᱟᱱᱟ ᱵᱚᱭᱦᱟ᱾ ᱛᱚ ᱱᱩᱠᱩ ᱥᱟᱡᱟ ᱮᱢᱟ ᱠᱚ ᱞᱟᱹᱜᱤᱫ ᱛᱮ ᱟᱵᱚ ᱴᱷᱟᱥ ᱠᱟᱫᱟᱢ ᱨᱟᱠᱟᱵ ᱦᱩᱭᱩᱜ ᱛᱟᱵᱚᱱᱟ᱾ ᱟᱨ ᱥᱚᱨᱠᱟᱨ ᱵᱩᱡᱷᱟᱹᱣᱟᱭ ᱦᱩᱭᱩᱜᱼᱟ ᱡᱮ ᱟᱹᱫᱤᱵᱟᱹᱥᱤ ᱥᱟᱱᱛᱟᱞ ᱠᱚ ᱚᱠᱚᱭ ᱠᱟᱱᱟ ᱢᱮᱱᱛᱮ᱾ ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱚᱱᱟ ᱦᱩᱰᱤᱧ ᱫᱷᱟᱨᱟᱛᱮ ᱚᱱᱟ ᱵᱷᱤᱰᱤᱭᱳ ᱯᱷᱩᱴᱮᱡᱽ ᱢᱮᱱᱟᱜᱼᱟ, ᱠᱞᱤᱯ ᱢᱮᱱᱟᱜᱼᱟ, ᱩᱱᱠᱩ ᱪᱷᱟᱹᱛᱤᱠ ᱡᱟᱹᱛᱟᱜ ᱜᱮ, ᱡᱮ ᱚᱠᱟ ᱞᱮᱠᱟ ᱵᱷᱟᱵᱮ ᱚᱸᱰᱮ ᱠᱚ ᱛᱳᱲᱯᱷᱳᱲ ᱠᱟᱜᱼᱟ ᱥᱮ ᱚᱠᱟ ᱞᱮᱠᱟ ᱛᱳᱲᱯᱷᱳᱲ ᱠᱟᱛᱮ ᱩᱱᱠᱩ ᱯᱩᱞᱤᱥ ᱵᱟᱞᱟ ᱠᱟᱹᱵᱩᱞ ᱨᱮᱠᱚ ᱟᱹᱜᱩ ᱠᱮᱫ ᱠᱚᱣᱟ ᱟᱨ ᱩᱱᱠᱩᱣᱟᱜ ᱢᱟᱝ ᱯᱩᱨᱟᱹᱣ ᱞᱟᱹᱜᱤᱫ ᱛᱮ ᱢᱚᱡᱽᱵᱩᱨ ᱮᱱᱟ ᱠᱚ᱾ ᱥᱚᱨᱠᱟᱨ ᱦᱚᱸ ᱥᱚᱨᱠᱟᱨ ᱩᱱᱤ ᱜᱷᱩᱴᱱᱮ ᱴᱮᱠ ᱠᱮᱫᱟᱭ ᱩᱱᱠᱩ ᱯᱟᱵᱽᱞᱤᱠ ᱥᱟᱢᱟᱝ ᱨᱮ, ᱩᱱᱠᱩ ᱪᱷᱟᱹᱛᱤᱠ ᱡᱟᱹᱛ ᱥᱟᱢᱟᱝ ᱨᱮ᱾ ᱚᱠᱟ ᱞᱮᱠᱟ ᱛᱟᱦᱞᱮ ᱩᱱᱠᱩ ᱠᱚ ᱚᱸᱰᱮ ᱠᱚ ᱫᱟᱵᱟ ᱠᱚ ᱴᱷᱩᱠᱟᱹᱣ ᱠᱮᱫᱟ᱾ ᱩᱱᱠᱩ ᱥᱤᱫᱷᱟᱹ ᱠᱚ ᱢᱮᱱᱫᱟ, "ᱟᱞᱮᱭᱟᱜ ᱢᱟᱝ ᱯᱩᱨᱟᱹᱣ ᱯᱮ ᱟᱨ ᱵᱟᱠᱷᱟᱡ ᱡᱚᱛᱚ ᱞᱮ ᱨᱟᱹᱯᱩᱫ ᱪᱟᱵᱟᱭᱟ᱾" ᱟᱯᱮ ᱵᱷᱤᱰᱤᱭᱳ ᱨᱮᱜᱮ ᱯᱮ ᱵᱩᱡᱷᱟᱹᱣᱟ, ᱧᱮᱞ ᱯᱮ ᱱᱟᱦᱟᱜ᱾ ᱛᱚ ᱪᱚᱞᱚ ᱮᱱᱠᱷᱟᱱ ᱚᱱᱟ ᱵᱷᱤᱰᱤᱭᱳ ᱡᱟᱦᱟᱸ ᱠᱟᱱᱟ, ᱯᱟᱹᱦᱤᱞ ᱨᱮ ᱚᱱᱟ ᱵᱚᱱ ᱧᱮᱞ ᱯᱟᱦᱞᱟ, ᱚᱱᱟ ᱛᱟᱭᱚᱢ ᱱᱟᱦᱟᱜ ᱵᱚᱱ ᱠᱟᱛᱷᱟᱜᱼᱟ᱾ जो जाने का फार्म है, अब आपको जमा करने की आवश्यकता नहीं है। ᱛᱚ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ ᱩᱱᱠᱩ ᱪᱷᱟᱹᱛᱤᱠ ᱡᱟᱹᱛᱟᱜ, ᱟᱯᱮ ᱯᱮ ᱧᱮᱞ ᱠᱮᱫᱟ ᱟᱨ ᱯᱮ ᱟᱸᱡᱚᱢ ᱠᱮᱫᱟ ᱟᱨ ᱵᱟᱲᱟᱭ ᱦᱚᱸᱯᱮ ᱵᱟᱲᱟᱭ ᱠᱮᱫᱟ, ᱦᱮᱸ ᱥᱮ ᱵᱟᱝ? ᱛᱚᱵᱮ ᱩᱱᱠᱩ ᱪᱷᱟᱹᱛᱤᱠ ᱡᱟᱹᱛ ᱚᱠᱟ ᱞᱮᱠᱟ ᱟᱠᱚᱣᱟᱜ ᱦᱚᱠ ᱟᱹᱭᱫᱟᱹᱨ ᱞᱟᱹᱜᱤᱫ ᱩᱱᱠᱩ ᱱᱟᱦᱟᱜ ᱠᱚ ᱛᱳᱲᱯᱷᱳᱲᱮᱫ ᱠᱟᱱᱟ᱾ ᱟᱨ ᱫᱤᱥᱚᱢ ᱫᱩᱱᱤᱭᱟᱹ ᱨᱮ ᱥᱟᱱᱟᱢ ᱦᱚᱲ ᱠᱚ ᱩᱫᱩᱜ ᱟᱠᱚ ᱠᱟᱱᱟ ᱵᱷᱤᱰᱤᱭᱳ ᱨᱮ ᱥᱩᱴ ᱠᱟᱛᱮ᱾ ᱱᱚᱣᱟ ᱠᱞᱤᱯ ᱡᱟᱦᱟᱸᱧ ᱧᱟᱢ ᱠᱮᱜᱼᱟ, ᱤᱧ ᱦᱚᱸᱧ ᱦᱩᱫᱤᱥ ᱮᱱᱟ ᱟᱨᱤᱧ ᱜᱩᱱᱟᱹᱱ ᱮᱱᱟ, ᱱᱚᱣᱟ ᱧᱮᱞ ᱠᱟᱛᱮ ᱠᱚᱢ ᱵᱮᱥᱤ ᱟᱵᱚ ᱦᱚᱸ ᱛᱷᱚᱲᱟ ᱵᱚᱱ ᱵᱩᱡᱷᱟᱹᱣᱟ ᱥᱮᱵᱚᱱ ᱵᱩᱡᱷᱟᱹᱣ ᱫᱟᱲᱮᱭᱟᱜᱼᱟ ᱥᱚᱨᱠᱟᱨ ᱚᱠᱟ ᱞᱮᱠᱟᱛᱮ ᱟᱯᱱᱟᱨ ᱦᱟᱛ ᱨᱮ ᱟᱹᱜᱩᱭ ᱦᱩᱭᱩᱜᱼᱟ ᱥᱮ ᱚᱠᱟ ᱞᱮᱠᱟᱛᱮ ᱡᱷᱩᱠᱟᱹᱣ ᱦᱩᱭᱩᱜᱼᱟ, ᱢᱚᱡᱽᱵᱩᱨ ᱨᱮ ᱟᱹᱜᱩᱭ ᱦᱩᱭᱩᱜᱼᱟ᱾ ᱛᱚ ᱱᱚᱣᱟ ᱜᱩᱱᱟᱹᱱ ᱪᱤᱱᱛᱟᱹ ᱠᱟᱛᱮ ᱜᱮ ᱱᱚᱣᱟ ᱵᱷᱤᱰᱤᱭᱳ ᱱᱟᱦᱟᱜ ᱤᱧ ᱩᱫᱩᱜ ᱟᱯᱮ ᱠᱟᱱᱟ᱾ ᱜᱟᱛᱮ ᱠᱚ, ᱵᱚᱭᱦᱟ ᱠᱚ, ᱤᱧ ᱞᱟᱹᱭ ᱟᱯᱮ ᱠᱟᱱᱟ ᱡᱮ ᱵᱚᱞᱮ ᱱᱚᱣᱟ ᱨᱮᱞᱤ ᱢᱤᱪᱷᱤᱞ ᱛᱮ ᱟᱵᱚ ᱵᱚᱱ ᱞᱟᱸᱜᱟ ᱪᱟᱵᱟᱣ ᱠᱟᱱᱟ, ᱞᱟᱸᱜᱟ ᱩᱛᱟᱹᱨᱚᱜ ᱠᱟᱱᱟ ᱵᱚᱱ, ᱮᱱᱛᱮ ᱨᱮᱦᱚᱸ ᱟᱵᱚ ᱱᱮᱭᱟᱭ ᱵᱤᱪᱟᱹᱨ ᱵᱟᱝᱵᱚᱱ ᱧᱟᱢᱮᱫ ᱠᱟᱱᱟ᱾ ᱛᱚᱵᱮ ᱡᱟᱦᱟᱸᱭ ᱜᱩᱱᱮᱜᱟᱨ ᱠᱟᱱᱟ ᱠᱚ, ᱟᱨᱳᱯᱤ ᱠᱟᱱᱟ ᱠᱚ, ᱡᱮᱢᱚᱱ ᱥᱟᱡᱟ ᱠᱚ ᱧᱟᱢ ᱫᱟᱲᱮᱭᱟᱜ ᱥᱮ ᱥᱟᱡᱟᱭ ᱮᱢᱟᱣ ᱠᱚᱢᱟ᱾ ᱟᱵᱚᱣᱟᱜ ᱡᱟᱦᱟᱸ ᱢᱟᱝ ᱠᱟᱱᱟ, ᱟᱵᱚᱣᱟᱜ ᱡᱟᱦᱟᱸ ᱠᱟᱛᱷᱟ ᱠᱟᱱᱟ, ᱡᱟᱦᱟᱸ ᱵᱚᱱ ᱟᱱᱫᱳᱞᱚᱱ ᱫᱟ, ᱢᱤᱪᱷᱤᱞ ᱫᱟᱵᱚᱱ, ᱨᱮᱞᱤᱭᱮᱫ ᱠᱟᱱᱟ ᱵᱚᱱ, ᱫᱚᱨᱠᱟᱨ ᱦᱩᱭᱩᱜ ᱠᱷᱟᱡ ᱞᱟᱹᱴᱩ ᱦᱩᱞ ᱵᱚᱱ ᱠᱚᱨᱟᱣᱟ᱾ ᱥᱟᱶᱛᱮ ᱡᱟᱦᱟᱸ ᱛᱤᱱᱟᱹᱜ ᱜᱮ ᱥᱚᱨᱠᱟᱨᱤ ᱱᱚᱝᱠᱟ ᱫᱚᱯᱛᱚᱨ ᱨᱮᱱ ᱦᱚᱲ ᱢᱮᱱᱟᱜ ᱠᱚᱣᱟ, ᱢᱮᱛᱟᱣ ᱠᱚ ᱦᱩᱭᱩᱜᱼᱟ᱾ ᱡᱩᱫᱤ ᱵᱟᱝ ᱠᱚ ᱟᱸᱡᱚᱢᱟ, ᱮᱱᱠᱷᱟᱱ ᱡᱟᱦᱟᱸ ᱞᱮᱠᱟ ᱪᱷᱟᱹᱛᱤᱠ ᱡᱟᱹᱛ ᱨᱮᱱ ᱠᱚᱲᱟ ᱜᱤᱫᱽᱨᱟᱹ ᱠᱚ, ᱵᱟᱵᱟ ᱦᱚᱲ ᱠᱚ ᱢᱤᱞᱟᱹᱣ ᱠᱟᱛᱮ ᱚᱠᱟ ᱞᱮᱠᱟ ᱠᱚ ᱛᱳᱲᱯᱷᱳᱲ ᱠᱮᱫᱟ, ᱨᱟᱹᱯᱩᱫ ᱪᱟᱠᱱᱟᱪᱩᱨ ᱪᱟᱵᱟ ᱠᱮᱫᱟ ᱠᱚ ᱥᱚᱨᱠᱟᱨᱤ ᱚᱯᱷᱤᱥ ᱨᱮᱱᱟᱜ ᱡᱟᱦᱟᱸ ᱡᱟᱱᱞᱟ ᱠᱟᱱ, ᱫᱩᱣᱟᱹᱨ ᱠᱟᱱ, ᱪᱮᱭᱟᱨ ᱠᱟᱱ, ᱴᱮᱵᱤᱞ ᱠᱟᱱ, ᱟᱯᱮ ᱯᱮ ᱧᱮᱞ ᱠᱮᱫ ᱜᱮᱭᱟ᱾ ᱴᱷᱤᱠ ᱱᱚᱣᱟ ᱰᱟᱦᱟᱨ ᱜᱮ ᱟᱯᱱᱟᱣ ᱦᱩᱭᱩᱜ ᱛᱟᱵᱚᱱᱟ, ᱟᱨ ᱵᱟᱝᱠᱷᱟᱡ ᱫᱚ ᱟᱵᱚ ᱫᱚᱠᱚ ᱪᱟᱵᱟ ᱠᱮᱫ ᱵᱚᱱᱟ᱾ ᱦᱩᱫᱤᱥᱚᱜ ᱟᱨ ᱜᱩᱱᱟᱹᱱᱚᱜ ᱞᱮᱠᱟᱱ ᱠᱟᱛᱷᱟ ᱠᱟᱱᱟ ᱜᱟᱛᱮ ᱠᱚ, ᱚᱱᱟ ᱠᱷᱟᱹᱛᱤᱨ ᱛᱮ ᱤᱧ ᱱᱚᱣᱟ ᱠᱟᱛᱷᱟᱧ ᱢᱮᱱᱮᱫ ᱠᱟᱱᱟ᱾ ᱛᱚ ᱵᱩᱡᱷᱟᱹᱣ ᱛᱟᱵᱚᱱ ᱯᱮ ᱟᱨ ᱥᱟᱱᱟᱢ ᱦᱚᱲ ᱜᱮ ᱪᱮᱛᱚᱱᱚᱜ ᱛᱟᱵᱚᱱ ᱯᱮ, ᱡᱮᱢᱚᱱ ᱟᱵᱚᱣᱟᱜ ᱥᱚᱢᱟᱡᱽ ᱨᱮᱱᱟᱜ ᱱᱮᱭᱟᱭ ᱵᱤᱪᱟᱹᱨ ᱡᱮᱢᱚᱱ ᱵᱷᱟᱞᱤ ᱵᱷᱟᱞᱤ ᱛᱮᱵᱚᱱ ᱧᱟᱢ, ᱟᱨ ᱵᱟᱝᱠᱷᱟᱡ ᱱᱚᱝᱠᱟᱱᱟᱜ ᱠᱟᱫᱟᱢ ᱱᱤᱦᱟᱹᱛᱤ ᱡᱟᱹᱨᱩᱲ ᱠᱟᱱᱟ, ᱟᱨ ᱵᱟᱝᱠᱷᱟᱡ ᱫᱚᱵᱚᱱ ᱪᱟᱵᱟ ᱛᱮᱵᱚᱱ ᱪᱟᱵᱟ ᱩᱛᱟᱹᱨᱚᱜᱼᱟ᱾ ᱛᱚ ᱪᱚᱞᱚ ᱮᱱᱠᱷᱟᱱ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱧᱟᱯᱟᱢ ᱟᱵᱚᱱ ᱫᱟᱨᱟᱭ ᱠᱟᱱ ᱱᱮᱠᱥᱴ ᱵᱷᱤᱰᱤᱭᱳ ᱨᱮ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾